ᱡᱚᱝᱜᱚᱞ ᱢᱚᱦᱚᱞ ᱨᱮᱭᱟᱜ ᱟᱹᱰᱤ ᱠᱟᱹᱴᱤᱡ ᱢᱤᱫ ᱟᱹᱛᱩ ᱚᱲᱟᱜ ᱨᱮᱱ ᱛᱤᱨᱞᱟᱹ ᱦᱚᱯᱚᱱ ᱠᱟᱱᱟᱭ ᱨᱟᱡᱚᱥᱨᱤ ᱦᱟᱸᱥᱫᱟ ᱫᱚ᱾ ᱦᱩᱰᱤᱧ ᱠᱷᱚᱡ ᱜᱮ ᱢᱤᱫᱴᱟᱝ ᱜᱮ ᱠᱩᱠᱢᱩ ᱛᱟᱭ, ᱚᱞᱚᱜ ᱯᱟᱲᱦᱟᱣ ᱥᱟᱶ ᱥᱟᱶᱛᱮ ᱨᱮᱯᱷᱟᱨᱤ ᱦᱩᱭᱩᱜ ᱨᱮᱭᱟᱜ᱾ ᱟᱨ ᱚᱱᱮ ᱚᱱᱠᱟ ᱜᱮ ᱠᱩᱠᱢᱩ ᱯᱩᱨᱟᱹᱣ ᱞᱟᱹᱜᱤᱫ ᱡᱟᱦᱟᱸ ᱠᱤᱪᱷᱤ ᱜᱮ ᱠᱚᱨᱟᱣ ᱦᱩᱭᱩᱜᱼᱟ, ᱚᱱᱟ ᱜᱮ ᱠᱚᱨᱟᱣ ᱠᱮᱜᱼᱟᱭ᱾ ᱟᱨ ᱛᱤᱦᱤᱧ ᱟᱵᱚ ᱵᱚᱱ ᱧᱮᱞᱮ ᱠᱟᱱᱟ ᱟᱵᱚᱨᱮᱱ ᱡᱟᱹᱛᱤᱭᱟᱹᱨᱤ ᱫᱷᱟᱯ ᱨᱮᱱ ᱨᱮᱯᱷᱟᱨᱤ, ᱢᱤᱫ ᱛᱤᱨᱞᱟᱹ ᱦᱚᱯᱚᱱ, ᱡᱟᱦᱟᱸᱭ ᱫᱚ ᱱᱚᱣᱟ ᱵᱷᱟᱨᱚᱛ ᱫᱤᱥᱚᱢ ᱨᱮᱱ ᱢᱤᱫ ᱯᱟᱹᱦᱤᱞ ᱛᱤᱨᱞᱟᱹ ᱟᱵᱚᱭᱤᱡ ᱦᱚᱯᱚᱱ, ᱡᱟᱦᱟᱸᱭᱟᱜ ᱧᱩᱛᱩᱢ ᱫᱚ ᱨᱟᱡᱚᱥᱨᱤ ᱦᱟᱸᱥᱫᱟ᱾ ᱯᱩᱭᱞᱩ ᱫᱚ 2017 ᱥᱟᱞ ᱨᱮ ᱡᱷᱟᱲᱜᱨᱟᱢ ᱡᱤᱞᱟᱹ ᱨᱮ ᱯᱟᱹᱦᱤᱞ ᱨᱮᱯᱷᱟᱨᱤ ᱨᱮᱭᱟᱜ ᱫᱟᱣ ᱮ ᱧᱟᱢ ᱞᱮᱫ ᱛᱟᱦᱮᱱᱟ᱾ ᱤᱱᱟᱹ ᱛᱟᱭᱚᱢ ᱫᱚ ᱟᱹᱰᱤ ᱜᱟᱱ ᱫᱩᱠ ᱠᱚᱥᱴᱚ ᱢᱩᱦᱤᱢ ᱥᱟᱱᱟᱢᱟᱜ ᱠᱚ ᱯᱟᱨᱚᱢ ᱠᱟᱛᱮ ᱡᱟᱹᱛᱤᱭᱟᱹᱨᱤ ᱫᱷᱟᱯ ᱨᱮᱭᱟᱜ ᱵᱤᱱᱤᱰ ᱨᱮ ᱯᱟᱥ ᱠᱮᱜᱼᱟᱭ᱾ ᱟᱨ ᱛᱤᱦᱤᱧ ᱫᱚ ᱩᱱᱤ ᱨᱮᱯᱷᱟᱨᱤ ᱫᱚ ᱵᱟᱝ, ᱥᱟᱶ ᱥᱟᱶᱛᱮ ᱡᱚᱝᱜᱚᱞ ᱢᱚᱦᱚᱞ ᱨᱮᱱ ᱢᱤᱫ ᱛᱤᱨᱞᱟᱹ ᱦᱚᱯᱚᱱ ᱦᱚᱸ ᱠᱟᱱᱟᱭ᱾ ᱟᱵᱚ ᱵᱟᱝᱜᱟᱞ ᱨᱮᱱ CM ᱢᱚᱢᱚᱛᱟ ᱵᱚᱱᱫᱳᱯᱟᱫᱽᱫᱷᱟᱭ ᱨᱟᱡᱚᱥᱨᱤ ᱦᱟᱸᱥᱫᱟᱣᱟᱜ ᱛᱤ ᱨᱮ ᱯᱟᱹᱦᱤᱞ ᱫᱷᱟᱣ ᱵᱤᱥᱥᱚ ᱟᱹᱫᱤᱵᱟᱹᱥᱤ ᱫᱤᱵᱚᱥ ᱦᱤᱞᱳᱜ ᱥᱤᱨᱯᱟᱹᱭ ᱪᱟᱞ ᱟᱫᱮ ᱛᱟᱦᱮᱱ᱾ ᱨᱟᱡᱚᱥᱨᱤ ᱦᱟᱸᱥᱫᱟᱣᱟᱜ ᱡᱟᱱᱟᱢ ᱚᱲᱟᱜ ᱛᱟᱭ ᱫᱚ ᱡᱷᱟᱲᱜᱨᱟᱢ ᱡᱤᱞᱟᱹ ᱨᱮᱭᱟᱜ ᱜᱳᱯᱤᱵᱚᱞᱞᱚᱵᱷᱯᱩᱨ ᱛᱷᱟᱱᱟ ᱨᱮᱭᱟᱜ ᱯᱩᱴᱩᱞᱤᱭᱟ ᱜᱨᱟᱢ ᱨᱮ᱾ ᱵᱟᱵᱟ ᱰᱚᱢᱟ ᱦᱟᱸᱥᱫᱟ ᱟᱨ ᱜᱚᱜᱚ ᱫᱚ ᱨᱟᱭᱢᱚᱱᱤ ᱦᱟᱸᱥᱫᱟ᱾ ᱵᱟᱱᱟ ᱦᱚᱲ ᱛᱮ ᱡᱟᱦᱟᱸ ᱞᱮᱠᱟᱛᱮ ᱨᱟᱡᱚᱥᱨᱤ ᱦᱟᱸᱥᱫᱟ ᱠᱤᱱ ᱚᱞᱚᱜ ᱯᱟᱲᱦᱟᱣ ᱦᱚᱪᱚ ᱠᱮᱫᱮᱭᱟ ᱟᱨ ᱤᱱᱟᱹᱜ ᱢᱟᱨᱟᱝ ᱡᱟᱭᱜᱟ ᱨᱮᱠᱤᱱ ᱥᱮᱴᱮᱨ ᱠᱮᱫᱮᱭᱟ᱾ ᱯᱨᱟᱭᱢᱟᱨᱤ ᱯᱟᱲᱦᱟᱣ ᱛᱟᱭ ᱫᱚ ᱟᱛᱳ ᱚᱲᱟᱜ ᱠᱷᱚᱱ ᱜᱮ, ᱛᱚᱵᱮ ᱦᱟᱭ ᱥᱠᱩᱞ ᱨᱮᱭᱟᱜ ᱯᱟᱲᱦᱟᱣ ᱫᱚ ᱱᱚᱭᱟᱜᱨᱟᱢ ᱵᱟᱞᱤᱠᱟ ᱵᱤᱫᱽᱫᱟᱞᱚᱭ ᱠᱷᱚᱱ᱾ ᱟᱨ ᱚᱱᱟ ᱦᱳᱥᱴᱮᱞ ᱨᱮᱜᱮ ᱛᱟᱦᱮᱸ ᱠᱟᱛᱮ ᱥᱴᱟᱭᱯᱮᱱᱰ ᱨᱮᱭᱟᱜ ᱯᱟᱭᱥᱟ ᱛᱮᱜᱮ ᱚᱞᱚᱜ ᱯᱟᱲᱦᱟᱣ ᱮ ᱠᱚᱢᱯᱞᱤᱴ ᱠᱮᱜᱼᱟᱭ ᱨᱟᱡᱚᱥᱨᱤ ᱦᱟᱸᱥᱫᱟ ᱫᱚ᱾ ᱨᱟᱡᱚᱥᱨᱤ ᱦᱟᱸᱥᱫᱟ ᱫᱚ ᱠᱟᱹᱴᱤᱡ ᱠᱷᱚᱱ ᱜᱮ ᱚᱞᱚᱜ ᱯᱟᱲᱦᱟᱣ ᱥᱟᱶ ᱥᱟᱶᱛᱮ ᱠᱷᱮᱞ ᱠᱚᱨᱮ ᱦᱚᱸ ᱟᱹᱰᱤ ᱱᱟᱯᱟᱭ ᱜᱮᱭ ᱛᱟᱦᱮᱸ ᱠᱟᱱᱟ᱾ ᱡᱟᱦᱟᱸ ᱦᱟᱭ ᱥᱠᱩᱞ ᱨᱮ ᱯᱟᱲᱦᱟᱜ ᱠᱟᱱ ᱛᱟᱦᱮᱱ, ᱚᱸᱰᱮ ᱠᱷᱚᱱ ᱜᱮ ᱥᱩᱵᱨᱚᱛᱚ ᱠᱟᱯ ᱠᱚᱫᱚᱭ ᱠᱷᱮᱞᱮᱫ ᱠᱟᱱ ᱛᱟᱦᱮᱱᱚᱜᱼᱟ᱾ ᱛᱚᱵᱮ ᱤᱱᱟᱹ ᱛᱟᱭᱚᱢ ᱫᱚ ᱨᱮᱯᱷᱟᱨᱤ ᱨᱮᱭᱟᱜ ᱴᱨᱮᱱᱤᱝ ᱦᱚᱸ ᱦᱟᱛᱟᱣ ᱮ ᱮᱦᱚᱵ ᱠᱮᱫᱟᱭ᱾ ᱟᱹᱰᱤ ᱦᱚᱲᱟᱜ ᱟᱹᱰᱤ ᱨᱚᱠᱚᱢᱟᱱ ᱠᱟᱛᱷᱟ ᱜᱮ ᱛᱟᱦᱮᱸ ᱠᱟᱱᱟ ᱡᱮ ᱢᱤᱫ ᱛᱤᱨᱞᱟᱹ ᱦᱚᱯᱚᱱ ᱦᱩᱭ ᱠᱟᱛᱮᱫ ᱟᱢᱮᱢ ᱨᱮᱯᱷᱟᱨᱤ ᱟᱢ, ᱠᱚᱲᱟ ᱜᱤᱫᱽᱨᱟᱹ ᱠᱚᱠᱚ ᱰᱷᱮᱨ ᱥᱟᱨᱟ ᱢᱮᱱᱟᱜ ᱠᱚ, ᱪᱮᱫᱟᱜ ᱟᱢ ᱫᱚ ᱱᱚᱣᱟ ᱞᱟᱭᱤᱱ, ᱱᱚᱣᱟ ᱯᱨᱚᱯᱷᱮᱥᱚᱱ ᱮᱢ ᱵᱟᱪᱷᱟᱣ ᱡᱚᱝ ᱠᱟᱱᱟ? ᱱᱚᱝᱠᱟᱱ ᱱᱟᱦᱟᱜ ᱟᱹᱰᱤ ᱜᱟᱱ ᱠᱟᱛᱷᱟ ᱠᱚ ᱟᱸᱡᱚᱢ ᱦᱩᱭ ᱞᱮᱱ ᱛᱟᱭᱟ᱾ ᱛᱚᱵᱮ ᱚᱱᱟ ᱠᱚ ᱥᱟᱦᱟ ᱠᱟᱛᱮ ᱛᱤᱦᱤᱧ ᱡᱟᱹᱛᱤᱭᱟᱹᱨᱤ ᱫᱷᱟᱯ ᱨᱮᱱ ᱨᱮᱯᱷᱟᱨᱤ ᱦᱩᱭᱮᱱᱟ ᱟᱵᱚᱭᱤᱡ ᱛᱤᱨᱞᱟᱹ ᱦᱚᱯᱚᱱ ᱨᱟᱡᱚᱥᱨᱤ ᱦᱟᱸᱥᱫᱟ᱾ ᱱᱚᱭᱟᱜᱨᱟᱢ ᱛᱷᱟᱱᱟ ᱨᱮᱱ ᱵᱚᱲᱚ ᱵᱟᱹᱵᱩ ᱨᱟᱡᱚᱥᱨᱤ ᱦᱟᱸᱥᱫᱟᱣᱟᱜ ᱤᱱᱟᱹᱜ ᱱᱟᱯᱟᱭ ᱠᱷᱮᱞ ᱧᱮᱞ ᱟᱛᱮ ᱥᱤᱵᱤᱠ ᱨᱮᱭᱟᱜ ᱪᱟᱹᱠᱨᱤ ᱥᱤᱨᱯᱟᱹ ᱞᱮᱠᱟᱛᱮ ᱮᱢ ᱟᱫᱮ ᱛᱟᱦᱮᱱ᱾